ᱮᱜᱳ, ᱟᱹᱰᱤ ᱡᱳᱨ ᱪᱟᱴᱨᱤ ᱪᱟᱴᱨᱤ ᱜᱮ ᱧᱮᱞᱚᱜ ᱠᱟᱱᱟ᱾ ᱠᱚᱢ ᱢᱟᱨᱟᱝ ᱢᱚᱞᱚᱝ ᱛᱤᱧ᱾ ᱛᱚ ᱡᱟᱜᱮ, ᱤᱧᱟᱹᱜ ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱡᱟᱹᱱᱤᱡ ᱠᱷᱟᱱ ᱫᱚ᱾ ᱤᱧ ᱫᱚ ᱵᱷᱟᱜᱮ ᱵᱟᱹᱱᱩᱧᱟ, ᱠᱟᱨᱚᱱ ᱱᱚᱜᱼᱚᱭ ᱛᱤᱱᱟᱹᱜ ᱥᱤᱛᱩᱝ ᱠᱟᱫᱟᱭ, ᱠᱚᱭᱚᱜ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱫᱚ ᱢᱤᱥ ᱰᱚᱜᱚᱨ ᱴᱩᱰᱩ ᱟᱨ ᱤᱧ ᱪᱟᱞᱟᱜ ᱠᱟᱱᱟᱞᱤᱧ ᱢᱤᱫᱴᱮᱱ ᱵᱷᱚᱡᱽ ᱚᱲᱟᱜ, ᱵᱷᱚᱡᱽ ᱦᱩᱭᱩᱜ ᱠᱟᱱᱟ᱾ ᱛᱚ ᱪᱮᱫ ᱠᱷᱟᱹᱛᱤᱨ ᱛᱮ ᱵᱷᱚᱡᱽ ᱦᱩᱭᱩᱜ ᱠᱟᱱᱟ, ᱚᱱᱟ ᱫᱚ ᱯᱚᱨᱮ ᱛᱤᱧ ᱞᱟᱹᱭ ᱟᱯᱮᱭᱟ᱾ ᱚᱸᱰᱮ ᱞᱟᱦᱟ ᱪᱟᱞᱟᱣ ᱠᱟᱛᱮ ᱞᱤᱧ ᱧᱮᱞ ᱞᱮᱜᱮ ᱪᱮᱫ ᱪᱤᱠᱟᱹᱜᱼᱟ᱾ ᱪᱷᱤ, ᱚᱱᱟ ᱫᱚ ᱟᱞᱚᱢ ᱫᱤᱯᱤᱞᱟ, ᱟᱢ ᱫᱚ ᱟᱞᱚᱢ ᱪᱟᱞᱟᱜᱼᱟ, ᱟᱹᱞᱤᱧ ᱮᱠᱞᱟ ᱜᱮᱞᱤᱧ ᱪᱟᱞᱟᱜᱼᱟ᱾ ᱟᱨ ᱚᱰᱚᱠ ᱠᱟᱱᱟᱞᱤᱧ, ᱛᱚ ᱪᱟᱞᱟᱜ ᱠᱟᱱᱟᱞᱤᱧ, ᱯᱩᱨᱟᱹ ᱥᱤᱛᱩᱝ ᱠᱟᱱᱟ ᱟᱨ ᱥᱩᱨ ᱨᱮᱜᱮ ᱦᱩᱭᱩᱜ ᱠᱟᱱᱟ, ᱫᱚᱢᱮ ᱥᱟᱺᱜᱤᱧ ᱫᱚ ᱵᱟᱝ᱾ ᱵᱟᱯᱞᱟ ᱚᱲᱟᱜ ᱫᱚ ᱵᱟᱝ ᱠᱟᱱᱟ, ᱢᱟᱱᱮ ᱵᱟᱯᱞᱟ ᱚᱲᱟᱜ ᱫᱚ ᱵᱚᱞᱛᱮ, ᱢᱟᱱᱮ ᱵᱟᱯᱞᱟ ᱚᱲᱟᱜ ᱫᱚ ᱵᱟᱝ ᱠᱟᱱᱟ ᱟᱨᱠᱤ, ᱵᱷᱚᱡᱽ ᱚᱲᱟᱜ ᱵᱚᱞᱛᱮ᱾ ᱦᱮᱸ, ᱠᱤᱱᱛᱩ ᱞᱮ ᱵᱷᱚᱡᱽ ᱮᱫᱟᱞᱮ, ᱟᱨ ᱟᱹᱰᱤ ᱨᱟᱹᱥᱠᱟᱹ ᱥᱟᱞᱟᱜ ᱞᱮ ᱵᱷᱚᱡᱽ ᱮᱫᱟ ᱚᱱᱟ ᱦᱚᱸ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱦᱮᱡ ᱠᱟᱱᱟᱞᱤᱧ, ᱦᱮᱡ ᱠᱟᱛᱮ ᱧᱮᱞ ᱞᱮᱫ ᱠᱚᱣᱟᱞᱤᱧ ᱡᱚᱛᱚ ᱤᱥᱤᱱ ᱵᱟᱥᱟᱝ ᱠᱚ ᱫᱷᱩᱨᱟᱹᱣ ᱠᱟᱱᱟ ᱠᱟᱠᱩ ᱛᱟᱠᱚ᱾ ᱛᱮᱦᱮᱧ ᱫᱚ ᱢᱟ ᱛᱟᱠᱚᱣᱟᱜ ᱤᱥᱤᱱ ᱵᱟᱥᱟᱝ ᱨᱮᱱᱟᱜ ᱠᱟᱛᱷᱟ ᱛᱟᱦᱮᱸ ᱠᱟᱱᱟ, ᱢᱟᱱᱮ ᱟᱞᱮ ᱟᱹᱛᱩ ᱨᱮᱱ ᱡᱟᱦᱟᱸ ᱛᱤᱱᱟᱹᱜ ᱠᱩᱲᱤ ᱜᱤᱫᱟᱹᱨ ᱠᱚ ᱢᱮᱱᱟᱜ ᱠᱚᱣᱟ ᱩᱱᱠᱩ ᱠᱚᱠᱚ ᱤᱥᱤᱱ ᱵᱟᱥᱟᱝ ᱜᱮᱭᱟ ᱠᱚ, ᱢᱮᱱᱠᱷᱟᱱ ᱩᱱᱠᱩ ᱫᱚ ᱚᱠᱚᱭ ᱦᱚᱸ ᱥᱮᱴᱮᱨ ᱵᱟᱹᱱᱩᱜ ᱠᱚᱣᱟ, ᱠᱟᱠᱩ ᱛᱟᱠᱚ ᱜᱮᱠᱚ ᱤᱥᱤᱱ ᱵᱟᱲᱟᱭ ᱫᱟᱠᱚ᱾ ᱟᱨ ᱱᱩᱭ ᱫᱚ ᱦᱩᱭᱩᱜ ᱠᱟᱱᱟᱭ ᱛᱮᱦᱮᱧᱤᱡ ᱴᱷᱟᱹᱠᱩᱨ, ᱢᱟᱱᱮ ᱪᱩᱱᱩ ᱠᱟᱠᱩ᱾ ᱟᱨ ᱦᱟᱹᱱᱤ ᱡᱟᱦᱟᱸᱭ ᱩᱵ ᱮ ᱛᱚᱞ ᱞᱤᱫᱤᱧᱟ ᱟᱨᱠᱤ, ᱱᱩᱭ ᱠᱤᱱᱛᱩ ᱟᱹᱰᱤ ᱪᱮᱨᱦᱟ, ᱢᱟᱱᱮ ᱠᱩᱲᱤ ᱜᱤᱫᱽᱨᱟᱹ ᱠᱟᱹᱢᱤ ᱠᱚᱭ ᱫᱟᱲᱮᱭᱟᱜᱼᱟ, ᱢᱟᱱᱮ ᱪᱷᱚᱸᱪ ᱯᱚᱛᱟᱣ ᱵᱚᱞᱚ, ᱟᱨ ᱪᱮᱫ ᱠᱚ ᱞᱟᱹᱭᱟ, ᱪᱩᱞᱦᱟᱹ ᱡᱩᱛ ᱵᱚᱞᱚ, ᱡᱚᱛᱚ ᱜᱮ ᱟᱹᱰᱤ ᱪᱮᱨᱦᱟ ᱫᱟᱲᱮᱭᱟᱜᱼᱟᱭ᱾ ᱛᱚ ᱫᱟᱠᱟ ᱠᱚᱫᱚ ᱮᱠᱷᱚᱱᱳ ᱟᱹᱣᱨᱤ ᱠᱚ ᱤᱥᱤᱱᱟᱠᱚ, ᱥᱩᱫᱷᱩ ᱩᱛᱩ ᱛᱮᱫ ᱠᱚ ᱤᱥᱤᱱ ᱫᱟᱠᱚ, ᱥᱚᱵᱽᱡᱤ ᱠᱚ ᱤᱥᱤᱱ ᱫᱟ᱾ ᱟᱨ ᱱᱚᱜᱼᱚ ᱱᱟ ᱫᱚ ᱡᱤᱞ ᱞᱟᱹᱜᱤᱫ ᱡᱩᱥ ᱠᱚ ᱵᱮᱱᱟᱣ ᱫᱚᱦᱚ ᱠᱟᱫᱟ ᱠᱚ, ᱡᱤᱞ ᱨᱮ ᱮᱢ ᱞᱟᱹᱜᱤᱫ᱾ ᱧᱮᱞ ᱛᱮᱫᱚ ᱟᱹᱰᱤ ᱪᱮᱦᱨᱟ ᱧᱮᱞᱚᱜ ᱠᱟᱱᱟ, ᱢᱚᱱᱮ ᱦᱩᱭᱩᱜ ᱠᱟᱱᱟ ᱡᱮ ᱱᱚᱣᱟ ᱛᱮᱜᱮ ᱮᱠᱫᱚᱢ ᱢᱟᱱᱮ ᱢᱤᱫ ᱛᱷᱟᱹᱨᱤ ᱫᱟᱠᱟᱧ ᱡᱚᱢᱟ, ᱠᱤᱱᱛᱩ ᱱᱚᱣᱟ ᱛᱮ ᱫᱟᱠᱟ ᱡᱚᱢ ᱞᱮᱠᱷᱟᱱ ᱫᱚ ᱟᱫᱚ ᱵᱟᱛᱷᱨᱩᱢ ᱠᱷᱚᱱ ᱦᱚᱨᱦᱚᱭ ᱦᱩᱭᱩᱜᱼᱟ ᱟᱨᱠᱤ᱾ ᱛᱚ ᱡᱟᱠ ᱜᱮ, ᱫᱟᱠᱟ ᱠᱚ ᱟᱹᱣᱨᱤ ᱠᱚ ᱤᱥᱤᱱᱟ, ᱥᱤᱢ ᱡᱤᱞ ᱛᱮᱫ ᱠᱚ ᱜᱮᱫ ᱠᱟᱫᱟ ᱠᱚ᱾ ᱮᱱᱟᱱᱚᱜ ᱦᱮᱡ ᱠᱟᱛᱮ ᱡᱟᱹᱯᱤᱫ ᱠᱤᱫᱟᱹᱧ ᱡᱚᱛᱚ, ᱢᱟᱱᱮ ᱫᱤᱫᱤ ᱛᱟᱹᱞᱤᱧ ᱵᱟᱱᱟ ᱦᱚᱲ ᱞᱤᱧ ᱡᱟᱹᱯᱤᱫ ᱠᱮᱫᱟ᱾ ᱟᱨ ᱱᱤᱛᱚᱜ ᱫᱚ ᱫᱟᱠᱟ ᱡᱚᱢ ᱞᱮ ᱪᱟᱞᱟᱜ ᱠᱟᱱᱟ᱾ ᱟᱨ ᱡᱚᱛᱚ ᱠᱷᱚᱱᱟᱜ ᱢᱚᱡᱟᱨ ᱵᱮᱯᱟᱨ ᱦᱩᱭᱩᱜ ᱠᱟᱱᱟ, ᱱᱤᱡᱮᱛᱮ ᱚᱱᱟ ᱵᱷᱚᱡᱽ ᱨᱮᱫᱚ ᱱᱤᱡᱮᱛᱮ ᱛᱷᱟᱹᱨᱤ ᱤᱫᱤ ᱦᱩᱭᱩᱜᱼᱟ᱾ ᱚᱲᱟᱜ ᱠᱷᱚᱱᱟᱜ ᱜᱮ ᱛᱷᱟᱹᱨᱤ ᱠᱚ, ᱵᱟᱹᱴᱤ ᱠᱚ ᱡᱚᱛᱚ ᱱᱤᱡᱮ, ᱢᱟᱱᱮ ᱱᱤᱡᱮᱨᱟᱜ ᱥᱟᱯᱟᱵ ᱱᱤᱡᱮ ᱱᱤᱡᱮ ᱤᱫᱤ ᱦᱩᱭᱩᱜᱼᱟ ᱟᱨᱠᱤ᱾ ᱛᱚ ᱚᱱᱟ ᱜᱮᱞᱮ ᱪᱟᱞᱟᱜ ᱠᱟᱱᱟᱞᱮ᱾ ᱛᱚᱨᱟ ᱢᱟᱭ ᱞᱟᱦᱟ ᱟᱠᱟᱱᱟ, ᱰᱟᱝᱨᱤ ᱤᱫᱤ ᱛᱚᱨᱟᱭᱮᱫ ᱠᱤᱱᱟ ᱚᱸᱰᱮ, ᱪᱟᱹᱲᱭᱟᱹᱣ ᱠᱟᱠᱤᱱᱟ ᱚᱸᱰᱮ ᱥᱟᱸᱡᱽᱞᱮ ᱟᱭᱳ᱾ ᱫᱤᱫᱤ ᱫᱚ ᱮᱠᱷᱚᱱᱳ ᱡᱟᱹᱱᱤᱡ ᱟᱹᱣᱨᱤ ᱥᱟᱹᱛᱟᱹᱜ, ᱚᱱᱟ ᱛᱮ ᱵᱟᱭ ᱩᱰᱩᱠ ᱠᱟᱱᱟ᱾ ᱤᱧ ᱫᱚ ᱵᱮᱨᱮᱫ ᱠᱟᱛᱮ ᱦᱮᱡ ᱠᱟᱹᱱᱟᱹᱧ᱾ ᱫᱤᱫᱤ ᱫᱚ ᱮᱠᱷᱚᱱᱳ ᱟᱹᱣᱨᱤ ᱦᱚᱭᱛᱳ ᱥᱟᱹᱛᱟᱹᱜ, ᱚᱱᱟ ᱦᱚᱛᱮᱡ ᱛᱮ ᱟᱹᱣᱨᱤ ᱩᱰᱩᱠᱚᱜᱼᱟᱭ᱾ ᱛᱚ ᱪᱚᱞᱚ, ᱪᱟᱞᱟᱣ ᱦᱩᱭ ᱞᱮᱱ ᱜᱮ ᱚᱸᱰᱮ᱾ ᱱᱚᱸᱰᱮ ᱦᱮᱡ ᱠᱟᱛᱮ ᱞᱤᱧ ᱧᱮᱞ ᱮᱫᱟ ᱫᱟᱠᱟ ᱫᱚ ᱟᱹᱣᱨᱤ ᱠᱚ ᱤᱥᱤᱱᱟᱠᱚ, ᱢᱟᱱᱮ ᱠᱤᱪᱷᱩ ᱜᱩᱞᱟᱹ ᱠᱚ ᱤᱥᱤᱱ ᱠᱟᱫᱟ, ᱠᱤᱪᱷᱩ ᱫᱚ ᱟᱹᱣᱨᱤ ᱠᱚ ᱤᱥᱤᱱᱟᱠᱚ᱾ ᱡᱩᱫᱤ ᱡᱚᱛᱚ ᱦᱚᱲ ᱢᱟᱱᱮ ᱢᱤᱫ ᱥᱟᱶᱛᱮ ᱜᱚᱴᱟ ᱠᱩᱞᱦᱤ ᱨᱮᱱ ᱦᱚᱲ ᱠᱚ ᱫᱩᱲᱩᱵᱼᱟ, ᱛᱟᱦᱚᱞᱮ ᱵᱟᱝ ᱠᱚ ᱟᱱᱴᱟᱣ ᱫᱟᱲᱮᱭᱟᱠᱚᱣᱟ᱾ ᱛᱚ ᱡᱟᱜᱮ ᱚᱱᱟ ᱠᱷᱟᱹᱛᱤᱨ ᱛᱮ ᱚᱱᱟ ᱡᱟᱦᱟᱸᱭ ᱠᱚ ᱡᱚᱢ ᱠᱚ ᱦᱮᱡ ᱟᱠᱟᱱᱟ, ᱩᱱᱠᱩ ᱫᱚᱠᱚ ᱮᱱᱮᱡ ᱵᱟᱲᱟᱭᱮᱫ ᱛᱟᱦᱮᱸᱫ ᱠᱚ᱾ ᱟᱨ ᱫᱟᱜ ᱮ ᱡᱚᱨᱚ ᱠᱮᱫ ᱦᱚᱛᱮᱡ ᱛᱮ ᱟᱹᱰᱤ ᱜᱟᱱ ᱜᱮᱠᱚ ᱩᱢᱩᱞ ᱞᱮᱱᱟ ᱠᱚ, ᱢᱟᱱᱮ ᱟᱹᱰᱤ ᱜᱟᱱ ᱠᱚ ᱮᱱᱮᱡ ᱮᱫ ᱛᱟᱦᱮᱸᱫ ᱟᱨᱠᱤ᱾ ᱛᱚ ᱫᱟᱜ ᱡᱚᱨᱚ ᱠᱷᱟᱹᱛᱤᱨ ᱠᱚ ᱩᱢᱩᱞ ᱠᱟᱱᱟ᱾ ᱛᱚ ᱢᱟ ᱫᱚ ᱠᱟᱹᱴᱤᱡ ᱵᱮᱥᱛᱚ ᱜᱮ ᱛᱟᱦᱮᱸ ᱠᱟᱱᱟᱭ, ᱚᱱᱟ ᱛᱮᱫᱚ ᱟᱹᱞᱤᱧ ᱫᱚ ᱛᱟᱲᱟᱛᱟᱲᱤ ᱦᱚᱦᱚ ᱟᱹᱜᱩ ᱠᱟᱜ ᱞᱤᱧᱟᱹ, "ᱦᱤᱡᱩᱜ ᱵᱤᱱ, ᱦᱤᱡᱩᱜ ᱵᱤᱱ", ᱟᱨ ᱦᱮᱡ ᱠᱟᱛᱮ ᱞᱤᱧ ᱧᱮᱞ ᱫᱟᱠᱟ ᱜᱮ ᱵᱟᱠᱚ ᱤᱥᱤᱱ ᱟᱠᱟᱫᱟ᱾ ᱟᱹᱞᱤᱧ ᱫᱚ ᱫᱚᱢᱮ ᱨᱮᱸᱜᱮᱡ ᱠᱟᱜ ᱞᱤᱧ ᱛᱟᱦᱮᱸᱫ, ᱢᱟᱱᱮ ᱫᱤᱫᱤ ᱫᱚ ᱵᱟᱝ ᱨᱮᱸᱜᱮᱡ ᱠᱟᱫᱮ, ᱤᱧ ᱫᱚ ᱨᱮᱸᱜᱮᱡ ᱠᱟᱫᱤᱧ ᱛᱟᱦᱮᱸᱫ᱾ ᱟᱨ ᱪᱮᱫ ᱥᱮᱨᱮᱧ ᱨᱮᱠᱚ ᱮᱱᱮᱡ ᱮᱫᱟ, ᱪᱚᱞᱚ ᱟᱸᱡᱚᱢ ᱞᱮᱯᱮ᱾ ᱞᱤᱸᱵᱩᱫ ᱢᱮᱭᱟ ᱞᱟᱝ ᱧᱮᱞᱟᱢ ᱦᱟᱸᱜ ᱮᱠᱫᱚᱢ ᱱᱚᱝᱠᱟ ᱠᱟᱛᱮ᱾ ᱨᱚᱲ ᱦᱚᱪᱚᱭᱮᱢ ᱠᱟᱹᱴᱤᱡ᱾ ᱪᱮᱫ ᱞᱟᱹᱭ ᱢᱮ? ᱦᱮᱸ? ᱫᱟᱠᱟ ᱡᱚᱢ ᱞᱮ ᱫᱩᱲᱩᱵ ᱟᱠᱟᱱᱟᱞᱮ᱾ ᱚᱱᱟ ᱢᱤᱫ ᱠᱚᱲᱦᱟ ᱡᱟᱦᱟᱸ ᱫᱟᱠᱟ ᱠᱚ ᱤᱥᱤᱱ ᱟᱠᱟᱫ ᱛᱟᱦᱮᱸᱫ, ᱚᱱᱮ ᱚᱱᱟ ᱟᱬᱜᱚ ᱠᱟᱛᱮ ᱜᱮ ᱟᱫᱚ ᱠᱟᱠᱩ ᱛᱟᱠᱚ ᱠᱚ ᱞᱟᱹᱭ ᱫᱟᱠᱚ ᱡᱮ ᱵᱟᱹᱭ ᱵᱟᱹᱭ ᱛᱮ ᱡᱚᱢ ᱮᱛᱚᱦᱚᱵ ᱯᱮ, ᱪᱮᱫ ᱠᱚ ᱞᱟᱹᱭᱟ, ᱧᱮᱞ ᱧᱮᱞ ᱛᱮ ᱤᱱᱟᱹᱠᱷᱟᱱ ᱤᱥᱤᱱ ᱦᱩᱭᱩᱜᱼᱟ, ᱵᱟᱠᱷᱟᱱ ᱯᱚᱨᱮᱛᱮ ᱤᱥᱤᱱ ᱠᱟᱛᱮ ᱦᱚᱸᱛᱚ ᱟᱹᱰᱤ ᱵᱟᱹᱲᱛᱤᱜᱼᱟ᱾ ᱟᱨ ᱫᱩᱠ ᱨᱮᱱᱟᱜ ᱠᱟᱛᱷᱟ ᱦᱩᱭᱩᱜ ᱠᱟᱱᱟ, ᱡᱚᱛᱚ ᱠᱚ ᱮᱢᱟ ᱠᱚ ᱠᱟᱱᱟ, ᱠᱤᱱᱛᱩ ᱟᱞᱮ ᱥᱮᱫ ᱫᱚ ᱵᱟᱠᱚ ᱟᱹᱜᱩᱭᱮᱫᱟ ᱠᱚ᱾ ᱚᱱᱟ ᱦᱚᱛᱮᱡ ᱛᱮ ᱤᱧ ᱫᱚ ᱨᱮᱸᱜᱮᱡ ᱠᱟᱹᱫᱤᱧ ᱛᱟᱦᱮᱸᱫ, ᱚᱱᱠᱟ ᱫᱟᱭᱟ ᱜᱚᱜ ᱚᱛ ᱨᱮᱞᱮ ᱫᱩᱲᱩᱵ ᱵᱟᱲᱟ ᱟᱠᱟᱱᱟᱞᱮ᱾ ᱛᱚ ᱤᱢᱟᱹᱧ ᱠᱟᱱᱟ ᱠᱚ ᱫᱟᱠᱟ, ᱛᱚ ᱡᱟᱠᱜᱮ ᱡᱚᱢ ᱞᱮᱜᱤᱧ, ᱟᱹᱰᱤ ᱡᱳᱨ ᱨᱮᱸᱜᱮᱡ ᱠᱟᱫᱤᱧᱟ, ᱠᱟᱨᱚᱱ ᱦᱟᱱᱮ ᱥᱮᱛᱟᱜ ᱨᱤᱧ ᱡᱚᱢ ᱟᱠᱟᱫᱟ, ᱥᱮᱛᱟᱜ 7ᱴᱟ, 9ᱴᱟ ᱥᱮᱫ ᱤᱧ ᱡᱚᱢ ᱟᱠᱟᱫᱟ, ᱟᱨ ᱱᱤᱛᱚᱜ ᱯᱨᱟᱭ 3ᱴᱟ ᱜᱟᱱ ᱵᱟᱡᱟᱜ ᱠᱟᱱᱟ, ᱛᱟᱦᱚᱞᱮ ᱩᱱ ᱜᱷᱟᱹᱲᱤᱡ ᱨᱮᱸᱜᱮᱡ ᱛᱮ ᱢᱤᱱᱟᱹᱧᱟ᱾ ᱛᱚ ᱡᱟᱠᱜᱮ ᱪᱚᱞᱚ ᱡᱚᱢ ᱞᱟᱦᱟ ᱞᱮᱜᱤᱧ᱾ ᱨᱟᱥᱮ ᱛᱮ ᱤᱢᱟᱹᱧ ᱢᱮ᱾ ᱠᱩᱴᱤ ᱫᱚ ᱵᱟᱝ ᱤᱢᱟᱹᱧ ᱨᱮᱦᱚᱸ ᱤᱧᱟᱹᱜ ᱫᱚ ᱦᱩᱭᱩᱜ ᱛᱤᱧᱟᱹ᱾ ᱦᱚᱸ ᱛᱚᱢ ᱮᱢ ᱠᱟᱫᱤᱧᱟ, ᱪᱮᱨᱦᱟ ᱫᱚ᱾ ᱪᱮᱨᱦᱟ ᱵᱟᱝ ᱠᱚᱢ ᱛᱟᱢᱟ, ᱦᱮᱸ? ᱠᱚᱭᱚᱜ ᱢᱮᱥᱮ ᱫᱚ ᱠᱟᱹᱴᱤᱡ ᱢᱮᱫ ᱦᱚᱸᱧ ᱧᱮᱞ ᱛᱟᱢᱟ᱾ ᱟᱢ ᱰᱷᱚᱝ ᱛᱟᱢ ᱢᱮᱴᱮ ᱢᱮᱴᱮ ᱨᱟᱹᱜᱤ᱾ ᱱᱩᱝᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ, ᱦᱟᱲᱟᱢ ᱵᱩᱲᱦᱤ, ᱱᱩᱭ ᱢᱟᱢᱟ ᱜᱚᱲᱚᱢ ᱟᱨ ᱦᱚᱯᱚᱱ ᱴᱤ, ᱱᱩᱝᱠᱤᱱ ᱫᱚ ᱥᱟᱸᱜᱟᱛᱮᱭᱟ ᱠᱟᱱᱟ ᱠᱤᱱ᱾ ᱟᱢ ᱪᱮᱫ ᱛᱮᱢ ᱩᱭᱩᱝ ᱵᱟᱲᱟ ᱟᱞᱮ ᱠᱟᱱᱟ, ᱞᱟᱹᱭ ᱢᱮᱥᱮ? ᱢᱟᱢᱟ ᱜᱚᱲᱚᱢ, ᱪᱮᱫ ᱛᱮᱢ ᱩᱭᱩᱝ ᱵᱟᱲᱟ ᱟᱠᱟᱱᱟ? ᱡᱚᱢ ᱥᱟᱱᱟᱭᱮᱢ ᱠᱷᱟᱱ ᱫᱩᱲᱩᱵ ᱢᱮ, ᱵᱩᱡᱽ? ᱥᱟᱢᱟᱝ ᱥᱮᱫ ᱨᱮᱫᱚ ᱵᱟᱢ ᱫᱩᱲᱩᱵᱼᱟ? ᱟᱫᱚ ᱚᱱᱟ ᱟᱹᱵᱤᱱ ᱥᱟᱸᱜᱟᱛᱤᱭᱟ ᱵᱟᱵᱤᱱ ᱜᱟᱱᱚᱜ ᱠᱟᱱ ᱠᱷᱟᱡ ᱫᱚ ᱪᱮᱫ, ᱟᱞᱮ ᱫᱚ ᱪᱮᱫ? ᱦᱮᱸ? ᱵᱟᱝ, ᱩᱱᱤ ᱮᱢᱚᱜᱼᱟ, ᱡᱚᱢᱟ᱾ ᱚᱱᱮ᱾ ᱤᱧ ᱫᱚ ᱵᱟᱝ᱾ ᱪᱮᱫᱟᱜ ᱮᱢ ᱮᱢᱟᱭ ᱠᱟᱱᱟ? ᱨᱟᱠᱠᱷᱚᱥ ᱢᱮᱱᱟᱭᱟ ᱟᱵᱚᱨᱮᱱ, ᱵᱩᱡᱽ᱾ ᱦᱮᱸ, ᱛᱚᱨᱟ ᱵᱟᱝ? ᱦᱟᱹᱱᱤ ᱦᱟᱸᱰᱮ, ᱦᱟᱹᱱᱤ᱾ ᱤᱧ ᱡᱚᱞ ᱪᱟᱵᱟ ᱟᱠᱟᱱ ᱛᱤᱧᱟ᱾ ᱪᱮᱫ ᱚᱵᱚᱥᱛᱟ ᱛᱟᱞᱮ ᱟᱞᱮᱭᱟᱜ? ᱪᱮᱫ ᱫᱚ? ᱠᱟᱹᱴᱤᱡ ᱡᱳᱨ ᱧᱚᱜ ᱞᱟᱹᱭ ᱢᱮ, ᱵᱟᱝ ᱟᱸᱡᱚᱢᱚᱜ ᱠᱟᱱᱟ ᱨᱚᱲ᱾ ᱵᱩᱞᱩᱝ ᱟᱹᱪᱩᱨ ᱦᱤᱡᱩᱜ ᱠᱟᱱᱟ᱾ ᱤᱧ᱾ ᱟᱹᱰᱤ ᱠᱚᱥᱚᱢ ᱠᱚ ᱛᱚᱵᱮ ᱞᱟᱹᱭ ᱫᱟᱲᱮᱭᱟᱜ ᱠᱟᱱᱟ᱾ ᱫᱚᱢᱮᱢ ᱮᱱᱮᱡ ᱮᱱᱮᱡᱚᱜ ᱠᱟᱱᱟ ᱛᱚ? ᱦᱮᱸ? ᱤᱧ ᱫᱚ ᱧᱮᱞ ᱜᱮᱛᱚ ᱵᱟᱹᱧ ᱧᱮᱞ ᱞᱮᱫ ᱢᱮᱭᱟ, ᱛᱤᱨᱮᱢ ᱮᱱᱮᱡ ᱠᱮᱫᱟ? ᱟᱢ? ᱡᱩᱫᱤᱢ ᱮᱱᱮᱡ ᱠᱮᱫ ᱜᱮ, ᱛᱟᱦᱞᱮ ᱟᱨᱚ ᱮᱱᱮᱡ ᱦᱩᱭᱩᱜᱼᱟ᱾ ᱛᱚ ᱵᱟᱝᱠᱷᱟᱱ ᱫᱚ? ᱟᱨ ᱵᱟᱢ ᱮᱱᱮᱡ ᱠᱷᱟᱱ ᱟᱨᱚ ᱮᱱᱮᱡ ᱦᱩᱭᱩᱜᱼᱟ᱾ ᱚᱠᱟᱢ ᱦᱚᱨᱦᱚ ᱠᱟᱹᱧᱟ? ᱢᱟ ᱵᱩᱡᱽ ᱢᱮ, ᱦᱚᱨᱦᱚ ᱠᱟᱹᱧ ᱠᱷᱟᱡ ᱫᱚ ᱦᱚᱨᱦᱚ ᱠᱟᱹᱧ ᱢᱮ᱾ ᱦᱮᱸ? ᱵᱟᱹᱱᱩᱜᱼᱟ ᱥᱮ ᱛᱷᱟᱹᱨᱤ? ᱵᱟ᱾ ᱵᱟᱹᱱᱩᱜᱼᱟ ᱥᱮ ᱛᱷᱟᱹᱨᱤ? ᱵᱟ, ᱵᱟᱹᱱᱩᱜᱼᱟ᱾ ᱱᱚᱜᱼᱚᱭ ᱵᱟᱹᱱᱩᱜᱼᱟ᱾ ᱵᱟᱠᱚ ᱵᱩᱡᱟ, ᱱᱚᱰᱮ ᱟᱢᱮᱢ ᱡᱚᱢ ᱠᱮᱫᱟ᱾ ᱱᱩᱭ ᱦᱩᱭᱩᱜ ᱠᱟᱱᱟᱭ ᱢᱟᱨᱟᱝ ᱨᱟᱠᱠᱷᱚᱥ᱾ ᱢᱟᱨᱟᱝ ᱦᱚᱲ ᱠᱟᱱ ᱛᱟᱞᱮᱭᱟ ᱵᱟᱝ? ᱡᱤᱞ ᱪᱮᱛᱟᱱ ᱨᱮ ᱥᱮ? ᱤᱧᱟᱹᱜ ᱤᱧ ᱡᱚᱢ ᱠᱮᱫᱟ, ᱛᱟᱨᱯᱚᱨ ᱵᱩᱱᱩ ᱮᱢᱟᱫᱤᱧᱟᱭ, ᱵᱩᱱᱩᱣᱟᱜ ᱤᱧ ᱡᱚᱢ ᱠᱮᱫᱟ, ᱛᱟᱨᱯᱚᱨ ᱵᱷᱟᱭ ᱮᱢᱟᱫᱤᱧᱟ, ᱵᱷᱟᱭ ᱤᱧ ᱡᱚᱢ ᱠᱮᱫᱟ, ᱱᱤᱛᱚᱜ ᱢᱟᱨᱟᱝ ᱮ ᱮᱢ ᱠᱟᱫᱤᱧᱟ, ᱢᱟᱨᱟᱝ ᱤᱧ ᱡᱚᱢ ᱠᱮᱫᱟ᱾ ᱠᱚᱥᱴᱚ ᱠᱟᱛᱮ ᱮᱱᱮᱡ ᱦᱩᱭ ᱞᱮᱱᱟ᱾ ᱱᱚᱣᱟ ᱯᱮᱲᱟ ᱤᱡ ᱫᱚ ᱧᱟᱢ ᱠᱟᱛᱮ᱾ ᱛᱤᱱᱟᱹᱜ ᱦᱚᱲᱟᱜ ᱡᱤᱞ ᱯᱤᱴᱷᱟᱹ ᱠᱚ ᱡᱚᱢ ᱫᱟ ᱚᱱᱟ ᱠᱚ᱾ ᱟᱢ ᱫᱚ ᱥᱴᱟᱭᱤᱞ ᱵᱟᱲᱟᱭ ᱢᱮ, ᱦᱟᱱᱮ ᱛᱩᱞᱟᱹ ᱪᱟᱵᱟ ᱠᱮᱫ ᱢᱮᱭᱟ᱾ ᱪᱮᱫᱟᱜ ᱯᱟᱨᱢᱤᱥᱚᱱ ᱦᱟᱛᱟᱣᱟ? ᱟᱪᱪᱷᱟ, ᱱᱩᱭ ᱫᱚ ᱦᱩᱭᱩᱜ ᱠᱟᱱᱟᱭ ᱤᱧ ᱜᱚᱜᱚ, ᱱᱚᱰᱮ ᱱᱚᱣᱟ ᱨᱮᱱ ᱢᱟᱱᱮ ᱢᱮᱱᱮᱡᱟᱨ ᱞᱮᱠᱟ ᱟᱨᱠᱤ᱾ ᱛᱚ ᱱᱩᱭᱟᱜ ᱢᱚᱪᱟ ᱨᱮᱜᱮ ᱵᱚᱱ ᱟᱸᱡᱚᱢ ᱞᱮᱜᱮ ᱢᱤᱫᱴᱟᱝ ᱵᱟᱨᱭᱟ ᱠᱟᱛᱷᱟ, ᱡᱮ ᱛᱮᱦᱮᱧᱟᱜ ᱱᱚᱣᱟ ᱪᱮᱫᱟᱜ ᱦᱩᱭᱩᱜ ᱠᱟᱱᱟ ᱟᱨ ᱪᱮᱫᱠᱟ ᱟᱹᱭᱠᱟᱹᱜ ᱠᱟᱱᱟ ᱱᱚᱣᱟ ᱦᱩᱭ ᱠᱟᱛᱮ, ᱢᱟᱱᱮ ᱟᱡ ᱪᱮᱫᱠᱟᱭ ᱵᱩᱡᱷᱟᱹᱣ ᱮᱫᱟ᱾ ᱛᱚ ᱚᱱᱟ ᱠᱚᱜᱮ ᱢᱟ ᱞᱟᱹᱭ ᱢᱮ ᱟᱢ᱾ ᱛᱮᱦᱮᱧ ᱫᱚ ᱢᱤᱫᱴᱟᱝ ᱟᱹᱰᱤ ᱱᱟᱯᱟᱭ ᱫᱤᱱ ᱛᱟᱞᱮ, ᱟᱹᱰᱤ ᱱᱟᱯᱟᱭ᱾ ᱦᱮᱸ, ᱡᱟᱦᱟᱸ ᱫᱚ ᱢᱟᱱᱮ ᱠᱟᱹᱴᱤᱡ ᱠᱟᱹᱴᱤᱡ ᱛᱮ, ᱠᱟᱹᱴᱤᱡ ᱠᱟᱹᱴᱤᱡ ᱛᱮ ᱢᱤᱫᱴᱟᱝ ᱠᱟᱛᱷᱟ ᱵᱟᱠᱚ ᱞᱟᱹᱭ ᱠᱟᱫᱟ, ᱯᱷᱚᱴᱟ ᱯᱷᱚᱴᱟ ᱫᱟᱜ ᱛᱮᱜᱮ ᱢᱟᱨᱟᱝ ᱢᱟᱨᱟᱝ ᱵᱩᱨᱩ ᱵᱮᱱᱟᱣᱟ᱾ ᱦᱮᱸ, ᱟᱨ ᱪᱮᱫ ᱪᱚᱝ ᱯᱷᱚᱴᱟ ᱯᱷᱚᱴᱟ ᱫᱟᱜ ᱛᱮᱜᱮ ᱥᱟᱹᱢᱩᱫ ᱵᱮᱱᱟᱜᱼᱟ᱾ ᱥᱟᱹᱢᱩᱫ ᱵᱮᱱᱟᱜᱼᱟ, ᱟᱨ ᱞᱩᱵᱩᱭ ᱞᱩᱵᱩᱭ ᱵᱟᱹᱞᱤ ᱛᱮᱜᱮ ᱵᱩᱨᱩ ᱵᱮᱱᱟᱜᱼᱟ᱾ ᱚᱱᱠᱟ ᱜᱮ ᱟᱞᱮ ᱦᱚᱸ ᱛᱮᱦᱮᱧ ᱫᱚ ᱠᱟᱹᱴᱤᱡ ᱠᱟᱹᱴᱤᱡ ᱟᱹᱜᱩ ᱠᱟᱛᱮ ᱟᱹᱰᱤ ᱩᱛᱟᱹᱨ ᱵᱩᱨᱩ, ᱟᱹᱰᱤ ᱢᱟᱨᱟᱝ ᱢᱤᱫᱴᱟᱝ ᱵᱩᱨᱩ ᱞᱮ ᱵᱮᱱᱟᱣ ᱞᱮᱫᱟ᱾ ᱚᱱᱮ ᱚᱱᱟ ᱵᱩᱨᱩ ᱫᱚ ᱟᱞᱮ ᱢᱚᱛᱚ ᱛᱮ ᱵᱟᱝᱞᱮ ᱫᱷᱟᱥᱟᱣ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱫᱚ ᱦᱟᱲᱟᱢ, ᱵᱩᱲᱦᱤ, ᱜᱤᱫᱟᱹᱨ, ᱯᱤᱫᱟᱹᱨ ᱢᱤᱫ ᱛᱮ ᱦᱚᱸᱜᱼᱚᱭ ᱡᱚᱢ ᱧᱩ ᱠᱮᱫᱟᱞᱮ, ᱡᱚᱢ ᱧᱩᱭ ᱫᱟᱞᱮ, ᱡᱚᱢ ᱧᱩᱭ ᱠᱮᱫᱟᱞᱮ, ᱵᱚᱦᱩ ᱠᱤᱪᱷᱩ ᱠᱮᱫᱟᱞᱮ, ᱦᱟᱺᱰᱤ, ᱯᱟᱹᱣᱨᱟᱹ, ᱮᱱᱮᱡ, ᱥᱮᱨᱮᱧ᱾ ᱦᱮᱸ, ᱟᱫᱚ ᱟᱹᱰᱤ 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 ᱨᱟᱹᱥᱠᱟᱹ, ᱟᱹᱰᱤ ᱨᱟᱹᱥᱠᱟᱹ, ᱢᱟᱱᱮ ᱡᱟᱦᱟᱸ ᱫᱚ ᱞᱟᱹᱭ ᱠᱟᱛᱮ ᱵᱟᱞᱮ ᱯᱨᱚᱠᱟᱥ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱱᱩᱭ ᱦᱚᱸ ᱦᱩᱭᱩᱜ ᱠᱟᱱᱟᱭ ᱢᱤᱫᱴᱟᱝ ᱠᱟᱠᱩ᱾ ᱢᱟ ᱟᱢ ᱞᱟᱹᱭ ᱢᱮ ᱢᱟ, ᱢᱟᱱᱮ ᱪᱮᱫ ᱞᱮᱠᱟᱢ ᱟᱹᱭᱠᱟᱹᱣ ᱮᱫᱟ? ᱛᱮᱦᱮᱧᱟᱜ ᱫᱤᱱ ᱨᱮᱭᱟᱜ ᱫᱤᱱ ᱨᱮ ᱟᱹᱰᱤ ᱨᱟᱹᱥᱠᱟᱹ, ᱟᱹᱰᱤ ᱱᱟᱯᱟᱭ᱾ ᱠᱤᱱᱛᱩ ᱟᱞᱮ ᱨᱮᱱ ᱢᱟᱹᱭ ᱵᱟᱹᱵᱩ ᱛᱟᱠᱚ, ᱟᱭᱳ ᱵᱟᱵᱟ ᱛᱟᱠᱚ ᱥᱟᱱᱟᱢ ᱠᱚᱛᱮ ᱮᱱᱮᱡ ᱥᱮᱨᱮᱧ ᱞᱮ ᱫᱟᱬᱟ ᱟᱠᱟᱫᱼᱟ᱾ ᱡᱟᱦᱟᱸ ᱞᱮ ᱨᱳᱡᱽᱜᱟᱨ ᱞᱮᱫᱼᱟ, ᱚᱱᱟ ᱨᱮᱭᱟᱜ ᱜᱮ ᱛᱮᱦᱮᱧ ᱟᱞᱮ ᱟᱨᱠᱤ ᱥᱟᱱᱟᱢ ᱦᱟᱲᱟᱢ ᱵᱩᱲᱦᱤ, ᱭᱩ ᱵᱟᱵᱟ ᱡᱟᱦᱟᱸᱭ ᱠᱚ ᱵᱟᱠᱚ ᱪᱟᱞᱟᱣ ᱟᱠᱟᱱ, ᱩᱱᱠᱩ ᱠᱚᱞᱮ ᱡᱚᱢ ᱧᱩ ᱦᱚᱪᱚᱭᱮᱫ ᱠᱚᱣᱟ᱾ ᱮᱵᱚᱝ ᱚᱱᱟ ᱛᱟᱞᱟᱨᱮ ᱟᱞᱮ ᱥᱟᱱᱟᱢ ᱠᱚᱛᱮ ᱟᱹᱰᱤ ᱨᱟᱹᱥᱠᱟᱹ ᱞᱮ ᱦᱟᱯᱟᱴᱤᱧ ᱡᱚᱝᱟᱜ ᱠᱟᱱᱟ ᱟᱨᱠᱤ, ᱜᱤᱫᱟᱹᱨ ᱯᱤᱫᱟᱹᱨ ᱡᱚᱛᱚ ᱠᱚᱛᱮ᱾ ᱟᱹᱰᱤ ᱱᱟᱯᱟᱭ, ᱟᱹᱰᱤ ᱥᱟᱨᱦᱟᱣ᱾ ᱟᱞᱮ ᱥᱚᱢᱟᱡᱽ ᱛᱟᱞᱟ ᱨᱮᱭᱟᱜ ᱮᱱᱮᱡ ᱥᱮᱨᱮᱧ, ᱫᱚᱝ, ᱞᱟᱜᱽᱲᱮ, ᱯᱟᱛᱟ, ᱥᱚᱨᱦᱟᱭ, ᱡᱟᱦᱟᱸ ᱡᱟ ᱡᱟᱵᱚᱛᱤᱭᱚ ᱡᱟᱦᱟᱸ ᱛᱤᱱᱟᱹᱜ ᱢᱮᱱᱟᱜ ᱛᱟᱵᱚᱱᱟ ᱥᱟᱱᱛᱟᱲ ᱥᱚᱢᱟᱡᱽ᱾ ᱱᱚᱜᱼᱚᱭ ᱡᱮ ᱠᱟᱹᱴᱤᱡ ᱠᱟᱹᱴᱤᱡ ᱞᱮ ᱜᱟᱥᱤᱡ ᱫᱟ᱾ ᱡᱚᱦᱟᱨ ᱜᱮ, ᱤᱧ ᱫᱚ ᱱᱤᱭᱟᱹ ᱜᱮᱛᱤᱧ᱾ ᱥᱟᱱᱛᱟᱲ ᱥᱚᱢᱟᱡᱽ ᱟᱞᱚ, ᱟᱨ ᱱᱚᱝᱠᱟ ᱜᱮ ᱪᱟᱞᱟᱜ ᱛᱟᱵᱚᱱ ᱢᱟ᱾ ᱟᱪᱪᱷᱟ, ᱟᱭᱢᱟ ᱟᱭᱢᱟ ᱥᱟᱨᱦᱟᱣ᱾ ᱟᱸᱡᱚᱢ ᱠᱮᱫᱟ ᱯᱮ ᱛᱮᱦᱮᱧᱟᱜ ᱫᱤᱱ ᱵᱟᱨᱮᱛᱮ, ᱚᱱᱮ ᱚᱱᱠᱟ ᱢᱟᱱᱮ ᱠᱟᱹᱢᱤ ᱦᱚᱨᱟ ᱟᱨᱠᱤ᱾ ᱞᱟᱦᱟᱛᱮ ᱚᱱᱠᱟ ᱮᱱᱮᱡ ᱥᱮᱨᱮᱧ ᱦᱩᱭ ᱠᱟᱱ ᱛᱟᱦᱮᱸᱫ, ᱢᱟᱱᱮ ᱯᱟᱛᱟ ᱠᱚ, ᱞᱟᱜᱽᱲᱮ ᱠᱚ, ᱚᱱᱠᱟ ᱮᱱᱮᱡ ᱠᱚᱠᱚ ᱪᱟᱞᱟᱣ ᱵᱟᱲᱟ ᱟᱠᱟᱱ ᱛᱟᱦᱮᱸᱫ ᱱᱚᱰᱮ ᱨᱮᱱ, ᱦᱮᱸ, ᱠᱚᱢᱯᱤᱴᱤᱥᱚᱱ ᱠᱚ ᱪᱟᱞᱟᱣ ᱵᱟᱲᱟ ᱟᱠᱟᱱ ᱛᱟᱦᱮᱸᱫ, ᱯᱨᱟᱭᱤᱡᱽ ᱠᱚᱠᱚ ᱧᱟᱢ ᱟᱹᱜᱩ ᱟᱠᱟᱫ ᱛᱟᱦᱮᱸᱫ ᱠᱚ, ᱟᱹᱰᱤ ᱴᱷᱮᱱ ᱱᱮᱣᱛᱟ ᱠᱟᱛᱮ ᱠᱚ ᱤᱫᱤ ᱞᱮᱫ ᱠᱚᱣᱟ ᱠᱚ᱾ ᱛᱚ ᱚᱱᱟ ᱠᱚᱜᱮ ᱛᱮᱦᱮᱧ ᱫᱚ ᱢᱟᱱᱮ ᱡᱟᱨᱣᱟ ᱟᱠᱟᱱ ᱛᱟᱦᱮᱸᱫ, ᱚᱱᱟ ᱯᱚᱭᱥᱟ ᱠᱚ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚ ᱛᱮᱜᱮ ᱛᱮᱦᱮᱧ ᱫᱚ ᱟᱫᱚ ᱜᱚᱴᱟ ᱟᱞᱮ ᱟᱹᱛᱩ ᱨᱮᱱ ᱦᱚᱲ ᱞᱮ, ᱢᱟᱱᱮ ᱩᱱᱠᱩ ᱠᱟᱠᱩ ᱛᱟᱠᱚ, ᱢᱟ ᱛᱟᱠᱚ ᱟᱨᱠᱤ, ᱩᱱᱠᱩ ᱠᱚ ᱡᱚᱢ ᱦᱚᱪᱚ ᱠᱮᱫ ᱠᱚᱣᱟ ᱠᱚ᱾ ᱛᱚ ᱚᱱᱟᱜᱮ ᱡᱚᱢ ᱞᱮ ᱦᱮᱡ ᱞᱮᱱᱟ, ᱡᱚᱢ ᱠᱮᱫᱟᱞᱮ᱾ ᱟᱨ ᱤᱭᱟᱹ ᱛᱟᱦᱮᱸ ᱠᱟᱱᱟ, ᱫᱮᱥᱤ ᱥᱤᱢ ᱡᱤᱞ, ᱫᱮᱥᱤ ᱥᱤᱢ ᱡᱤᱞ ᱛᱟᱦᱮᱸ ᱠᱟᱱᱟ᱾ ᱥᱚᱵᱽᱡᱤ᱾ ᱟᱨ ᱥᱚᱵᱽᱡᱤ᱾ ᱟᱨ ᱛᱤᱱᱟᱹᱜ ᱢᱟᱱᱮ ᱟᱹᱰᱤ ᱡᱟᱭᱦᱳᱠ, ᱡᱟᱦᱟᱸ ᱞᱮᱠᱟ ᱜᱮ ᱡᱚᱢ ᱧᱩ ᱛᱚ ᱱᱚᱜᱼᱚᱭ ᱢᱤᱫ ᱥᱟᱶᱛᱮ ᱢᱟᱱᱮ ᱜᱚᱴᱟ ᱡᱚᱢ᱾ ᱟᱹᱛᱩ ᱨᱮᱱ ᱢᱤᱫ ᱥᱟᱶ ᱛᱮᱞᱮ ᱡᱚᱢ ᱧᱩ ᱠᱮᱜᱼᱟ, ᱱᱚᱣᱟ ᱠᱷᱚᱱ ᱟᱨ ᱢᱟᱨᱟᱝ ᱠᱟᱛᱷᱟ ᱪᱮᱫ ᱦᱩᱭ ᱫᱟᱲᱮᱭᱟᱜᱼᱟ? ᱮᱠᱫᱚᱢ᱾ ᱱᱚᱣᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱛᱟᱨᱯᱚᱨᱮ ᱮᱱᱮᱡ ᱥᱮᱨᱮᱧ ᱦᱩᱭᱩᱜ ᱠᱟᱱ ᱛᱟᱦᱮᱸᱫ ᱟᱹᱰᱤ ᱜᱷᱟᱹᱲᱤᱡ ᱜᱮ, ᱢᱟᱱᱮ ᱟᱹᱰᱤ ᱜᱷᱟᱹᱲᱤᱡ ᱠᱚ ᱮᱱᱮᱡ ᱮᱫ ᱛᱟᱦᱮᱸᱫ, ᱠᱤᱱᱛᱩ ᱟᱡ ᱫᱤᱫᱤ ᱛᱟᱹᱞᱤᱧ ᱫᱚᱞᱤᱧ ᱡᱟᱹᱯᱤᱫ ᱠᱟᱫ ᱛᱟᱦᱮᱸᱫ, ᱚᱱᱟ ᱦᱚᱛᱮᱡ ᱛᱮ ᱟᱹᱞᱤᱧ ᱚᱱᱟ ᱨᱮ ᱚᱝᱥᱚ ᱵᱟᱹᱞᱤᱧ ᱜᱨᱚᱦᱚᱱ ᱫᱟᱲᱮ ᱠᱟᱫᱟ᱾ ᱟᱹᱞᱤᱧ ᱫᱚ ᱡᱟᱹᱯᱤᱫ ᱱᱟᱥᱮᱱᱟᱜ ᱤᱧ ᱮᱦᱚᱵ ᱜᱚᱫ ᱞᱮᱫᱟ, ᱦᱮᱸ, ᱟᱫᱚ ᱤᱧ ᱜᱚᱜᱚ ᱥᱮᱱ ᱠᱟᱛᱮ ᱮ ᱵᱚᱱᱫᱚ ᱠᱮᱫᱟ ᱟᱨ ᱢᱮᱱᱫᱟ, "ᱫᱟᱠᱟ ᱡᱚᱢ ᱞᱮᱯᱮ᱾" ᱚᱱᱮ ᱚᱱᱠᱟ ᱵᱮᱯᱟᱨ᱾ ᱛᱚ ᱟᱫᱚ ᱪᱮᱫ ᱮᱢ ᱪᱤᱠᱟᱹᱭᱟ? ᱛᱚ ᱡᱟᱠ ᱜᱮ, ᱟᱹᱰᱤ ᱨᱟᱹᱥᱠᱟᱹ ᱞᱮ ᱟᱴᱠᱟᱨ ᱠᱮᱫᱟ, ᱨᱟᱹᱥᱠᱟᱹ ᱞᱮ ᱵᱩᱡᱽ ᱠᱮᱫᱟ᱾ ᱱᱚᱣᱟ ᱟᱛᱳ ᱨᱮᱱ ᱡᱟᱦᱟᱸᱭ ᱢᱟᱱᱮ ᱜᱩᱱ ᱢᱟᱱᱟᱣ ᱦᱚᱲ ᱠᱚ ᱢᱮᱱᱟᱜ ᱠᱚᱣᱟ, ᱡᱟᱦᱟᱸᱭ ᱱᱚᱣᱟ ᱫᱚᱝ ᱞᱟᱜᱽᱲᱮ ᱯᱟᱛᱟ ᱠᱚᱠᱚ, ᱢᱟᱱᱮ ᱡᱟᱦᱟᱸᱭᱟᱜ ᱟᱹᱭᱩᱨ ᱥᱩᱛᱩᱜ ᱛᱮ ᱪᱟᱞᱟᱣ ᱦᱩᱭ ᱠᱟᱱᱟ ᱥᱮ ᱪᱟᱞᱟᱜ ᱠᱟᱱ ᱛᱟᱦᱮᱸᱫ ᱠᱚ, ᱡᱚᱛᱚ ᱦᱚᱲ ᱜᱮ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ᱾ ᱟᱢ ᱯᱟᱦᱴᱟ ᱥᱮᱫ ᱠᱷᱚᱱ ᱞᱟᱹᱭ ᱢᱮ᱾ ᱤᱧ ᱯᱟᱦᱴᱟ ᱥᱮᱱ ᱠᱷᱚᱱ ᱦᱚᱸ ᱟᱭᱢᱟ ᱥᱟᱨᱦᱟᱣ᱾ ᱱᱚᱣᱟ ᱡᱚᱛᱚ, ᱱᱚᱣᱟ ᱯᱩᱨᱟᱹ ᱟᱞᱮ ᱟᱹᱛᱩ ᱨᱮᱱ ᱡᱚᱛᱚ ᱦᱚᱲ ᱜᱮ ᱟᱹᱰᱤ ᱥᱟᱨᱦᱟᱣ᱾ ᱛᱮᱦᱮᱧ ᱟᱞᱮ ᱯᱮ ᱡᱚᱢ ᱦᱚᱪᱚ ᱠᱮᱫ ᱞᱮᱭᱟ᱾ ᱟᱭᱢᱟ ᱚᱠᱛᱚ ᱜᱮ ᱟᱹᱞᱤᱧ ᱫᱚ ᱵᱟᱨᱦᱮ ᱨᱮ ᱛᱟᱦᱮᱱ ᱠᱷᱟᱹᱛᱤᱨ ᱛᱮ ᱵᱟᱹᱞᱤᱧ ᱛᱟᱦᱮᱸ ᱫᱟᱲᱮᱭᱟᱜᱼᱟ᱾ ᱚᱱᱛᱮ ᱨᱮᱦᱚᱸ ᱤᱧ ᱫᱚ ᱟᱹᱰᱤ ᱫᱤᱱ ᱨᱮ ᱢᱤᱫ ᱫᱷᱟᱣ ᱢᱤᱫᱴᱟᱝ ᱤᱧ ᱪᱟᱞᱟᱣ ᱞᱮᱱᱟ ᱮᱱᱮᱡ, ᱚᱸᱰᱮ ᱥᱩᱨ ᱨᱮᱜᱮ ᱛᱟᱦᱮᱸ ᱠᱟᱱᱟ ᱱᱮᱣᱛᱟ, ᱚᱸᱰᱮ ᱫᱚᱠᱚ ᱱᱮᱣᱛᱟ ᱤᱫᱤ ᱞᱮᱫ ᱞᱮᱭᱟ ᱡᱮ ᱦᱤᱡᱩᱜ ᱯᱮ ᱥᱚᱨᱦᱟᱭ ᱮᱱᱮᱡ, ᱟᱫᱚᱞᱮ ᱪᱟᱞᱟᱣ ᱞᱮᱱᱟ᱾ ᱟᱫᱚ ᱡᱟᱭᱦᱳᱠ, ᱢᱟᱱᱮ ᱨᱟᱹᱥᱠᱟᱹ ᱜᱮ ᱵᱩᱡᱷᱟᱹᱣ ᱮᱱᱟ ᱠᱟᱹᱴᱤᱡ᱾ ᱛᱚ ᱴᱷᱤᱠ ᱜᱮᱭᱟ ᱛᱟᱦᱞᱮ᱾ ᱵᱟᱢ ᱪᱟᱞᱟᱣ, ᱵᱟᱢ ᱛᱟᱲᱟᱢ ᱫᱟᱲᱮᱭᱟᱜ ᱠᱟᱱᱟ? What a feelings. ᱛᱚ ᱡᱟᱜᱮ ᱴᱷᱤᱠ ᱜᱮᱭᱟ ᱛᱚᱵᱮ, ᱟᱹᱰᱤ ᱡᱳᱨᱤᱧ ᱞᱟᱸᱜᱟ ᱪᱟᱵᱟᱭᱮᱱᱟ᱾ ᱱᱚᱰᱮᱱᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱧᱟᱯᱟᱢ ᱦᱩᱭᱩᱜᱼᱟ ᱟᱨᱚ ᱢᱤᱫᱴᱟᱝ ᱱᱟᱣᱟ ᱵᱷᱤᱰᱤᱭᱳ ᱛᱮ᱾ ᱛᱚ ᱴᱷᱤᱠ ᱜᱮᱭᱟ, ᱡᱚᱛᱚ ᱦᱚᱲ ᱢᱟ ᱟᱨᱚ ᱱᱟᱯᱟᱭ ᱨᱮ ᱛᱟᱦᱮᱱ ᱯᱮ᱾ ᱟᱨ ᱦᱚᱞᱟ, ᱦᱟᱯᱮ ᱚᱱᱟ ᱞᱟᱦᱟᱧ ᱞᱟᱹᱭ ᱜᱮᱭᱟ, ᱦᱚᱞᱟ ᱥᱤᱢ ᱠᱚ ᱟᱹᱜᱩ ᱠᱮᱫ ᱠᱚᱣᱟ ᱟᱨ ᱟᱞᱮ ᱚᱲᱟᱜ ᱨᱮᱠᱚ ᱫᱚᱦᱚ ᱠᱟᱜ ᱠᱚᱣᱟ᱾ ᱟᱫᱚ ᱤᱧ ᱫᱚ ᱵᱟᱨᱟᱱᱫᱟ ᱨᱤᱧ ᱜᱤᱛᱤᱡ ᱠᱟᱱ ᱛᱟᱦᱮᱸᱫ, ᱟᱫᱚ ᱵᱟᱹᱧ ᱵᱩᱡᱽ ᱠᱟᱫᱟ ᱡᱮ ᱥᱤᱢ ᱠᱚ ᱫᱚᱦᱚ ᱟᱠᱟᱫ ᱠᱚᱣᱟ᱾ ᱟᱫᱚ ᱫᱚᱢᱮ ᱥᱚᱭᱤᱧ ᱠᱟᱱᱟ ᱧᱤᱫᱟᱹ ᱵᱮᱲᱟ, ᱦᱮᱸ᱾ ᱟᱫᱚᱧ ᱞᱟᱹᱭᱫᱟ, ᱪᱮᱫ ᱫᱚ ᱥᱚ ᱠᱟᱱᱟ, ᱦᱮᱸ᱾ ᱟᱫᱚᱧ ᱵᱮᱡᱟᱨ ᱧᱚᱜ ᱮᱱᱟ᱾ ᱛᱮᱦᱮᱧ ᱫᱚ ᱫᱚᱢᱮᱧ ᱡᱚᱢ ᱠᱮᱫᱟ᱾ ᱡᱚᱛᱚ ᱦᱚᱲᱟᱜ ᱵᱷᱟᱜᱽ ᱮ ᱡᱚᱢ ᱠᱟᱫᱟ᱾ ᱛᱚ ᱡᱟᱠ ᱜᱮ, ᱟᱫᱚ ᱠᱟᱛᱷᱟ ᱵᱟᱹᱧ ᱵᱟᱹᱲᱛᱤᱭᱮᱫᱟ, ᱠᱟᱛᱷᱟ ᱫᱚ ᱵᱟᱹᱲᱛᱤ ᱠᱟᱜ ᱨᱮᱜᱮ ᱛᱟᱦᱮᱱᱟ, ᱠᱟᱛᱷᱟ ᱫᱚ ᱵᱟᱝ ᱪᱟᱵᱟᱜᱼᱟ᱾ ᱛᱚ ᱱᱚᱰᱮ ᱜᱤᱧ ᱢᱩᱪᱟᱹᱫ ᱮᱫᱟ᱾ ᱚᱲᱟᱜ ᱞᱤᱧ ᱥᱮᱴᱮᱨ ᱮᱫᱟ, ᱚᱸᱰᱮ ᱱᱚᱜᱼᱚᱭ ᱢᱟᱨᱟᱝ ᱵᱟᱭ ᱫᱩᱲᱩᱵ ᱟᱠᱟᱱᱟᱭ, ᱜᱩᱱᱱᱚ ᱢᱟᱱᱱᱚ ᱵᱮᱠᱛᱤ᱾ ᱦᱮᱸ, ᱱᱚᱜᱼᱚᱭ ᱮᱠᱫᱚᱢ ᱡᱚᱛᱚ ᱢᱮᱱᱟᱜ ᱞᱮ, ᱢᱮᱱᱟᱭᱟ ᱩᱱᱤ ᱢᱤᱫᱴᱟᱝ ᱠᱟᱠᱩ, ᱩᱱᱤ ᱫᱚ ᱠᱟᱢᱟᱨ ᱠᱟᱠᱩ ᱠᱟᱱᱟᱭ, ᱠᱤᱱᱛᱩ ᱟᱹᱰᱤ ᱪᱮᱦᱨᱟ ᱦᱚᱲᱛᱮ ᱨᱚᱲᱟᱭ᱾ ᱟᱨ ᱨᱮᱜᱽᱲᱟ ᱟᱹᱰᱤ ᱪᱮᱦᱨᱟ ᱨᱩ ᱫᱟᱲᱮᱭᱟᱜᱼᱟᱭ ᱮᱠᱫᱚᱢ᱾ ᱛᱚ ᱡᱟᱠ ᱜᱮ, ᱚᱱᱮᱧ ᱵᱟᱹᱧ ᱞᱟᱹᱭᱫᱟ, ᱠᱟᱛᱷᱟ ᱠᱟᱛᱷᱟ ᱛᱮ ᱠᱟᱛᱷᱟ ᱵᱟᱹᱲᱛᱤ, ᱟᱫᱚ ᱠᱟᱛᱷᱟ ᱵᱟᱹᱧ ᱵᱟᱹᱲᱛᱤᱭᱮᱫᱟ᱾ ᱡᱚᱛᱚ ᱦᱚᱲ ᱜᱮ ᱢᱚᱡᱽ ᱛᱮ ᱛᱟᱦᱮᱱ ᱯᱮ, ᱟᱨ ᱫᱟᱲᱮᱭᱟᱜ ᱠᱷᱟᱱ ᱟᱞᱮ ᱞᱮᱠᱟ ᱯᱩᱨᱟᱹ ᱟᱹᱛᱩ ᱨᱮᱱ ᱦᱚᱲ ᱟᱛᱮ ᱨᱟᱹᱥᱠᱟᱹᱭ ᱯᱮ, ᱟᱞᱚᱯᱮ ᱛᱟᱯᱟᱢ ᱛᱩᱯᱩᱫᱼᱟ᱾ ᱛᱚ ᱢᱟ ᱛᱟᱦᱚᱞᱮ, ᱡᱚᱦᱟᱨ, ᱴᱟᱴᱟ᱾